ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ ᱤᱧᱟᱹᱜ ᱱᱚᱣᱟ ᱵᱩᱡᱽ ᱜᱩᱰᱩ ᱭᱩᱴᱩᱵ ᱪᱮᱱᱮᱞ ᱥᱮᱫ ᱠᱷᱚᱱ᱾ ᱛᱚ ᱭᱟᱨ ᱜᱟᱛᱮ ᱠᱚ, ᱡᱮᱭᱥᱮ ᱠᱤ ᱛᱮᱦᱮᱧ ᱫᱚᱧ ᱵᱟᱲᱟᱭ ᱦᱚᱪᱚ ᱵᱚᱱᱟ, ᱛᱮᱦᱮᱧ ᱫᱚ ᱡᱮ ᱵᱚᱞᱮ ᱵᱟᱹᱲᱤᱡ ᱠᱷᱚᱵᱚᱨ ᱥᱟᱶ ᱥᱟᱶᱛᱮ ᱵᱷᱟᱞᱤ ᱠᱷᱚᱵᱚᱨ ᱦᱚᱸ ᱟᱸᱡᱚᱢ ᱫᱚ ᱫᱚᱨᱠᱟᱨ ᱠᱟᱱ ᱜᱮᱭᱟ ᱟᱨ ᱵᱟᱲᱟᱭ ᱠᱟᱜ ᱫᱚ ᱡᱟᱹᱨᱩᱲ ᱠᱟᱱ ᱜᱮᱭᱟ᱾ ᱦᱮᱸ ᱜᱟᱛᱮ ᱠᱚ, ᱡᱟᱦᱟᱸ ᱫᱚ ᱱᱚᱣᱟ ᱥᱟᱭᱤᱰ ᱥᱠᱨᱤᱱ ᱨᱮᱯᱮ ᱧᱮᱞ ᱧᱟᱢᱮ ᱠᱟᱱᱟ, ᱱᱩᱭ ᱫᱚᱠᱚ ᱢᱮᱛᱟᱭᱟ ᱦᱮᱢᱚᱱᱛ ᱵᱤᱥᱣᱟ ᱥᱚᱨᱢᱟ᱾ ᱦᱮᱸ ᱜᱟᱛᱮ ᱠᱚ, ᱱᱩᱭ ᱡᱟᱦᱟᱸ ᱯᱮ ᱧᱮᱞ ᱧᱟᱢᱮ ᱠᱟᱱᱟ, ᱱᱩᱭ ᱫᱚ ᱟᱥᱟᱢ ᱨᱮᱱ ᱢᱩᱠᱠᱷᱚ ᱢᱚᱱᱛᱨᱤ ᱠᱟᱱᱟᱭ, ᱴᱷᱤᱠ ᱜᱮᱭᱟ᱾ ᱟᱨ ᱱᱚᱣᱟ ᱱᱟᱠᱷᱟ ᱨᱮᱯᱮ ᱧᱮᱞ ᱧᱟᱢᱮ ᱠᱟᱱᱟ, ᱱᱩᱭ ᱫᱚ ᱟᱵᱚᱨᱮᱱ ᱡᱟᱦᱟᱸᱭ ᱫᱚ ᱡᱷᱟᱲᱠᱷᱚᱸᱰ ᱯᱚᱱᱚᱛ ᱨᱮᱱ ᱢᱩᱠᱠᱷᱚ ᱢᱚᱱᱛᱨᱤ ᱦᱮᱢᱚᱱᱛ ᱥᱚᱨᱮᱱ ᱠᱟᱱᱟᱭ᱾ ᱱᱟᱦᱟᱜ ᱧᱩᱛᱩᱢ ᱨᱮᱫᱚ ᱟᱹᱰᱤ ᱜᱟᱱ ᱯᱷᱟᱨᱟᱠ ᱫᱚ ᱵᱟᱹᱱᱩᱜ ᱟᱱᱟᱭ, ᱱᱟᱦᱟᱜ ᱛᱷᱚᱲᱟ ᱜᱟᱱ ᱜᱮ ᱯᱷᱟᱨᱟᱠ ᱫᱚ᱾ ᱛᱚ ᱱᱩᱠᱤᱱᱟᱜ ᱰᱤᱯᱷᱟᱨᱮᱱᱥ ᱪᱮᱫ ᱠᱟᱱᱟ? ᱱᱩᱭ ᱡᱟᱦᱟᱸ ᱥᱟᱭᱤᱰ ᱥᱠᱨᱤᱱ ᱵᱚᱱ ᱧᱮᱞ ᱧᱟᱢᱮ ᱠᱟᱱᱟ, ᱦᱮᱢᱚᱱᱛ ᱵᱤᱥᱣᱟ ᱥᱚᱨᱢᱟ, ᱟᱡ ᱨᱮᱱ ᱵᱚᱭᱦᱟ ᱞᱟᱹᱜᱤᱫ ᱛᱮ, ᱟᱡ ᱨᱮᱱ ᱫᱤᱥᱚᱢ ᱨᱮᱱ ᱦᱚᱲ ᱞᱟᱹᱜᱤᱫ ᱛᱮ ᱩᱱᱤ ᱪᱮᱫ ᱮ ᱪᱮᱠᱟ ᱠᱟᱱᱟ, ᱟᱨ ᱱᱩᱭ ᱡᱟᱦᱟᱸ ᱟᱵᱚᱨᱮᱱ ᱵᱚᱭᱦᱟ ᱡᱮ ᱦᱮᱢᱚᱱᱛ ᱥᱚᱨᱮᱱ, ᱦᱮᱢᱚᱱᱛ ᱥᱚᱨᱠᱟᱨ ᱱᱮᱛᱟᱨ ᱢᱮᱱᱟᱭᱟ, ᱟᱵᱚᱨᱮᱱ ᱵᱚᱭᱦᱟ ᱵᱚᱱ ᱢᱮᱱ ᱫᱟᱲᱮᱭᱟᱜᱼᱟ ᱥᱮ ᱟᱵᱚᱨᱮᱱ ᱫᱟᱫᱟ ᱵᱚᱱ ᱢᱮᱱ ᱫᱟᱲᱮᱭᱟᱜᱼᱟ, ᱛᱚᱵᱮ ᱱᱩᱭ ᱟᱵᱚ ᱠᱟᱠᱷᱟᱱᱟᱜ ᱛᱮ ᱪᱮᱫ ᱪᱮᱠᱟᱭᱮᱫᱟ? ᱟᱨ ᱱᱩᱭ ᱟᱵᱚᱨᱮᱱ ᱡᱟᱹᱛ ᱠᱟᱠᱷᱟᱱᱟᱜ ᱛᱮ ᱥᱮ ᱟᱵᱚ ᱠᱟᱠᱷᱟᱱᱟᱜ ᱛᱮᱦᱚᱸ ᱡᱮ ᱟᱥᱟᱢ ᱫᱤᱥᱚᱢ ᱨᱮ ᱥᱟᱱᱛᱟᱲ ᱞᱟᱹᱜᱤᱫ ᱛᱮ ᱪᱮᱫ ᱪᱮᱠᱟ ᱠᱟᱱᱟ? ᱛᱮᱦᱮᱧ ᱫᱚ ᱱᱚᱣᱟ ᱜᱤᱧ ᱵᱟᱲᱟᱭ ᱦᱚᱪᱚ ᱵᱚᱱᱟ ᱡᱮ ᱥᱟᱹᱨᱤ ᱪᱮᱫ ᱠᱟᱱᱟ ᱟᱨ ᱱᱟᱥᱮ ᱪᱮᱫ ᱠᱟᱱᱟ᱾ ᱛᱟᱦᱚᱞᱮ ᱠᱷᱟᱱ ᱵᱚᱱ ᱵᱩᱡᱷᱟᱹᱣ ᱧᱟᱢ ᱫᱟᱲᱮᱭᱟᱜᱼᱟ ᱟᱵᱚ ᱥᱟᱱᱛᱟᱲ ᱢᱚᱫᱽᱫᱷᱮ ᱨᱮ ᱪᱮᱫ ᱜᱷᱚᱴᱚᱱᱟ ᱜᱷᱚᱴᱟᱜ ᱠᱟᱱᱟ, ᱟᱵᱚᱣᱟᱜ ᱵᱷᱟᱨᱚᱛ ᱫᱤᱥᱚᱢ ᱨᱮ ᱥᱟᱱᱛᱟᱲ ᱥᱟᱶᱛᱮ ᱪᱮᱫ ᱪᱮᱠᱟᱜ ᱠᱟᱱᱟ ᱢᱮᱱᱛᱮ᱾ ᱴᱷᱤᱠ ᱜᱮᱭᱟ, ᱛᱚ ᱪᱚᱞᱚ ᱜᱟᱛᱮ ᱠᱚ, ᱚᱱᱟᱛᱮᱧ ᱢᱮᱱᱟ ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ ᱪᱮᱱᱮᱞ ᱨᱮ, ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱵᱷᱤᱰᱤᱭᱳ ᱫᱚ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱪᱮᱫ ᱤᱧ ᱢᱮᱱ ᱠᱟᱜᱼᱟ ᱟᱨ ᱪᱮᱫ ᱤᱧ ᱩᱫᱩᱜ ᱠᱟᱜ ᱵᱚᱱᱟ᱾ ᱴᱷᱤᱠ ᱜᱮᱭᱟ, ᱛᱚ ᱪᱚᱞᱚ ᱜᱟᱛᱮ ᱠᱚ, ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱯᱩᱭᱞᱩ ᱨᱮᱫᱚ ᱟᱵᱚ ᱵᱚᱱ ᱧᱮᱞᱟ ᱡᱮ ᱵᱚᱞᱮ ᱦᱮᱢᱚᱱᱛ ᱵᱤᱥᱣᱟ ᱥᱚᱨᱢᱟ, ᱡᱟᱦᱟᱸᱭ ᱠᱚ ᱢᱮᱛᱟᱭ ᱠᱟᱱᱟ ᱟᱥᱟᱢ ᱨᱮᱱ ᱢᱩᱠᱠᱷᱚ ᱢᱚᱱᱛᱨᱤ ᱠᱟᱱᱟᱭ, ᱱᱟᱦᱟᱜ ᱟᱥᱟᱢ ᱯᱚᱱᱚᱛ ᱨᱮᱱ, ᱟᱥᱟᱢ ᱯᱚᱱᱚᱛ ᱨᱮ ᱛᱤᱱᱟᱹᱜ ᱜᱟᱱ ᱥᱟᱱᱛᱟᱲ ᱢᱮᱱᱟᱜ ᱵᱚᱱᱟ ᱟᱵᱚ ᱫᱚ ᱢᱚᱡᱽ ᱛᱮᱜᱮ ᱵᱚᱱ ᱵᱟᱲᱟᱭᱟ᱾ ᱴᱷᱤᱠ ᱜᱮᱭᱟ, ᱟᱵᱚᱣᱟᱜ ᱫᱤᱥᱚᱢ ᱫᱚ ᱵᱟᱨᱭᱟ ᱜᱮᱭᱟ, ᱡᱮ ᱵᱚᱞᱮ ᱢᱤᱫᱴᱮᱡ ᱢᱮᱱᱟᱜᱼᱟ ᱟᱥᱟᱢ ᱟᱨ ᱢᱤᱫᱴᱮᱡ ᱢᱮᱱᱟᱜᱼᱟ ᱡᱷᱟᱲᱠᱷᱚᱸᱰ᱾ ᱛᱚᱵᱮ ᱡᱷᱟᱲᱠᱷᱚᱸᱰ ᱨᱮᱫᱚ ᱜᱚᱴᱟ ᱫᱤᱥᱚᱢ ᱜᱮ ᱟᱵᱚ ᱢᱮᱱᱟᱜ ᱵᱚᱱᱟ, ᱟᱨ ᱟᱥᱟᱢ ᱨᱮᱫᱚ ᱢᱮᱥᱟᱞ ᱢᱮᱱᱟᱜ ᱠᱚᱣᱟ ᱟᱭᱢᱟ ᱟᱭᱢᱟ ᱡᱟᱹᱛ, ᱟᱭᱢᱟ ᱨᱚᱠᱚᱢ ᱡᱟᱹᱛᱤ ᱢᱮᱥᱟᱞ ᱢᱮᱱᱟᱜ ᱠᱚᱣᱟ᱾ ᱡᱷᱟᱲᱠᱷᱚᱸᱰ ᱨᱮᱦᱚᱸ ᱢᱮᱱᱟᱜ ᱠᱚᱜᱮᱭᱟ, ᱢᱮᱱᱠᱷᱟᱱ ᱡᱷᱟᱲᱠᱷᱚᱸᱰ ᱨᱮᱫᱚ ᱥᱟᱱᱛᱟᱲ ᱫᱚᱠᱚ ᱡᱟᱹᱥᱛᱤ ᱜᱮᱭᱟ᱾ ᱛᱚ ᱚᱱᱟᱛᱤᱧ ᱢᱮᱱᱟ ᱡᱮ ᱡᱷᱟᱲᱠᱷᱚᱸᱰ ᱫᱤᱥᱚᱢ ᱫᱚ ᱯᱷᱟᱥᱴ ᱨᱮ ᱯᱟᱲᱟᱜ ᱠᱟᱱᱟ, ᱥᱮᱠᱮᱱᱰ ᱫᱤᱥᱚᱢ ᱫᱚ ᱯᱟᱲᱟᱜ ᱠᱟᱱᱟ ᱟᱥᱟᱢ, ᱟᱵᱚ ᱥᱟᱱᱛᱟᱲᱟᱜ ᱫᱚ᱾ ᱛᱚᱵᱮ ᱚᱸᱰᱮᱱᱤᱡ ᱡᱟᱦᱟᱸᱭ ᱢᱩᱠᱠᱷᱚ ᱢᱚᱱᱛᱨᱤ ᱠᱟᱱᱟᱭ ᱦᱮᱢᱚᱱᱛ ᱵᱤᱥᱣᱟ ᱥᱚᱨᱢᱟ, ᱡᱟᱦᱟᱸ ᱫᱚ ᱥᱟᱭᱤᱰ ᱥᱠᱨᱤᱱ ᱨᱮ ᱧᱮᱞ ᱧᱟᱢᱮ ᱠᱟᱱ ᱜᱮᱭᱟ, ᱦᱮᱢᱚᱱᱛ ᱵᱤᱥᱣᱟ ᱥᱚᱨᱢᱟ ᱱᱚᱝᱠᱟᱱᱟᱜ ᱢᱤᱫᱴᱮᱡ ᱠᱟᱹᱱᱩᱱᱮ ᱩᱰᱩᱠ ᱠᱮᱫᱟ, ᱱᱚᱝᱠᱟᱱᱟᱜ ᱢᱤᱫᱴᱮᱡ ᱟᱭᱤᱱᱮ ᱩᱰᱩᱠ ᱠᱮᱫᱟ ᱡᱮ ᱡᱟᱦᱟᱸᱭ ᱵᱟᱝᱞᱟᱫᱮᱥ ᱠᱷᱚᱡ ᱡᱟᱦᱟᱸ ᱜᱟᱰᱟ ᱯᱟᱨᱚᱢ ᱠᱟᱛᱮ, ᱡᱟᱦᱟᱸ ᱫᱚ ᱛᱟᱨ ᱠᱟᱴᱟ ᱜᱮ ᱯᱟᱨᱚᱢ ᱠᱟᱛᱮ ᱡᱟᱦᱟᱸ ᱠᱚ ᱯᱟᱨᱚᱢ ᱦᱤᱡᱩᱜ ᱠᱟᱱ ᱛᱟᱦᱮᱱᱟ ᱟᱥᱟᱢ ᱫᱤᱥᱚᱢ ᱛᱮ, ᱟᱨ ᱚᱸᱰᱮ ᱵᱚᱥᱚᱵᱟᱥ ᱠᱟᱛᱮ ᱡᱮ ᱠᱚ ᱛᱟᱦᱮᱱ ᱠᱟᱱ ᱛᱟᱦᱮᱱᱟ ᱚᱵᱮᱫᱷ ᱨᱩᱯ ᱛᱮ, ᱱᱟᱦᱟᱜ ᱩᱱᱠᱩᱣᱟᱜ ᱠᱳᱱᱳ ᱰᱚᱠᱩᱢᱮᱱᱴᱥ ᱵᱟᱹᱱᱩᱜᱼᱟ, ᱠᱳᱱᱳ ᱯᱨᱩᱯᱷ ᱵᱟᱹᱱᱩᱜᱼᱟ ᱡᱮ ᱤᱱᱰᱤᱭᱟ ᱨᱮᱱ ᱠᱟᱱᱟ ᱠᱚ ᱢᱮᱱᱛᱮ᱾ ᱛᱚ ᱭᱟᱨ ᱜᱟᱛᱮ ᱠᱚ, ᱱᱩᱭ ᱮᱢᱚᱱ ᱢᱤᱫᱴᱮᱡ ᱥᱤᱥᱴᱮᱢ ᱮ ᱟᱹᱜᱩ ᱠᱟᱜᱼᱟ, ᱮᱢᱚᱱ ᱢᱤᱫᱴᱮᱡ ᱟᱭᱤᱱ ᱮ ᱟᱹᱜᱩ ᱠᱟᱜᱼᱟ ᱡᱮ ᱩᱱᱠᱩ ᱵᱚᱛᱚᱨ ᱛᱮᱠᱚ ᱛᱷᱟᱨᱛᱷᱟᱨᱟᱣ ᱩᱛᱟᱹᱨᱚᱜ ᱠᱟᱱᱟ, ᱟᱨ ᱥᱮ ᱵᱟᱝ ᱡᱟᱦᱟᱸᱭ ᱠᱚᱠᱚ ᱦᱮᱡ ᱛᱚᱵᱟᱜ ᱠᱟᱱᱟ ᱩᱱᱠᱩ ᱦᱚᱸ ᱵᱚᱛᱚᱨ ᱛᱮᱠᱚ ᱫᱟᱹᱲᱮᱫ ᱠᱟᱱᱟ᱾ ᱡᱩᱫᱤ ᱵᱟᱝ ᱠᱚ ᱫᱟᱹᱲᱮᱫ ᱠᱟᱱᱟ, ᱩᱱᱠᱩ ᱥᱤᱫᱷᱟᱹ ᱡᱮᱞᱮᱫ ᱠᱚᱣᱟᱭ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ, ᱱᱚᱣᱟ ᱠᱟᱱ ᱜᱮᱭᱟ ᱥᱟᱹᱨᱤ᱾ ᱟᱨ ᱟᱵᱚᱨᱮᱱ ᱦᱮᱢᱚᱱᱛ ᱥᱚᱨᱠᱟᱨ ᱡᱟᱦᱟᱸᱭ ᱢᱮᱱᱟᱭᱟ, ᱱᱚᱣᱟ ᱱᱟᱠᱷᱟ ᱨᱮᱵᱚᱱ ᱧᱮᱞ ᱧᱟᱢᱮ ᱠᱟᱱᱟ, ᱱᱟ ᱩᱱᱤ ᱪᱮᱫ ᱪᱤᱠᱟᱹᱭᱮᱫᱟ ᱟᱵᱚ ᱠᱟᱨᱚᱱ ᱛᱮ? ᱧᱮᱞᱮᱫ ᱠᱚᱣᱟ ᱯᱮ ᱡᱮ ᱛᱤᱱᱟᱹᱜ ᱜᱟᱱ ᱜᱷᱩᱥᱯᱮᱴᱤᱭᱟᱹ, ᱵᱟᱝᱞᱟᱫᱮᱥᱤᱭᱟᱹ, ᱡᱟᱦᱟᱸ ᱠᱚ ᱛᱟᱨ ᱠᱟᱴᱟ ᱜᱮᱫ ᱯᱟᱨᱚᱢ ᱠᱟᱛᱮ ᱠᱚ ᱦᱤᱡᱩᱜᱚᱜ ᱠᱟᱱᱟ, ᱡᱟᱦᱟᱸ ᱫᱚ ᱨᱳᱦᱤᱝᱜᱟ ᱵᱚᱱ ᱢᱮᱛᱟ ᱠᱚ ᱠᱟᱱᱟ, ᱱᱩᱠᱩ ᱱᱟᱦᱟᱜ ᱦᱤᱡᱩᱜᱚᱜ ᱠᱟᱱᱟ ᱠᱚ, ᱢᱮᱱᱠᱷᱟᱱ ᱱᱩᱭ ᱫᱚ ᱨᱚᱠᱟᱣ ᱨᱮᱱᱟᱜ ᱫᱚ ᱵᱟᱝᱜᱮ ᱪᱮᱥᱴᱟᱭᱮᱫ ᱠᱟᱱᱟ᱾ ᱴᱷᱤᱠ ᱜᱮᱭᱟ, ᱨᱚᱠᱟᱣ ᱨᱮᱱᱟᱜ ᱫᱚ ᱵᱟᱝᱜᱮ ᱪᱮᱥᱴᱟᱭᱮᱫ ᱠᱟᱱᱟ᱾ ᱛᱟᱦᱞᱮ ᱜᱩᱱᱟᱹᱱᱚᱜ ᱯᱮ, ᱛᱟᱦᱞᱮ ᱚᱠᱚᱭ ᱡᱟᱹᱥᱛᱤ ᱵᱟᱹᱲᱛᱤ ᱫᱤᱥᱚᱢ ᱨᱮᱱᱟᱜ ᱜᱩᱱᱟᱹᱱᱚᱜ ᱠᱟᱱᱟ, ᱟᱵᱚᱨᱮᱱ ᱦᱮᱢᱚᱱᱛ ᱥᱚᱨᱠᱟᱨ ᱥᱮ ᱟᱵᱚ ᱡᱟᱦᱟᱸ ᱟᱥᱟᱢ ᱨᱮᱱ ᱢᱩᱠᱷᱭᱚᱢᱚᱱᱛᱨᱤ ᱦᱮᱢᱚᱱᱛ ᱵᱤᱥᱣᱟ ᱥᱚᱨᱢᱟ? ᱱᱟᱦᱟᱜ ᱠᱳᱱᱳ ᱯᱟᱨᱴᱤ ᱦᱚᱭᱮ ᱛᱮᱫᱚ ᱵᱟᱹᱧ ᱢᱮᱱᱫᱟ, ᱯᱟᱨᱴᱤ ᱫᱤᱠ ᱛᱷᱮᱠᱮ ᱫᱚ ᱵᱟᱹᱧ ᱢᱮᱱᱫᱟ, ᱠᱟᱨᱚᱱ ᱡᱮᱴᱟᱧ ᱧᱮᱞ ᱧᱟᱢᱮᱫ ᱠᱟᱱᱟ ᱤᱧ ᱫᱚ ᱥᱮᱴᱟ ᱜᱤᱧ ᱜᱟᱞᱢᱟᱨᱟᱜ ᱠᱟᱱ ᱛᱟᱵᱚᱱᱟ, ᱟᱨ ᱵᱩᱡᱷᱟᱹᱣ ᱨᱮᱱᱟᱜ ᱪᱮᱥᱴᱟᱭ ᱛᱟᱵᱚᱱ ᱯᱮ, ᱴᱷᱤᱠ ᱜᱮᱭᱟ? ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱦᱮᱢᱚᱱᱛ ᱥᱚᱨᱮᱱ ᱟᱨ ᱦᱮᱢᱚᱱᱛ ᱵᱤᱥᱣᱟ ᱥᱚᱨᱢᱟ ᱨᱮ ᱰᱤᱯᱷᱟᱨᱮᱱᱥ ᱪᱮᱫ ᱢᱮᱱᱟᱜᱼᱟ᱾ ᱠᱟᱛᱷᱟ ᱫᱚ ᱦᱩᱭᱩᱜ ᱠᱟᱱᱟ ᱵᱚᱭᱦᱟ ᱱᱚᱰᱮ ᱫᱚ ᱡᱮ ᱵᱚᱞᱮ ᱨᱟᱡᱽᱱᱤᱛᱤ ᱨᱮᱢ ᱪᱟᱞᱟᱣ ᱠᱟᱱᱟ, ᱛᱚ ᱟᱢ ᱠᱟᱹᱢᱤ ᱫᱮᱠᱷᱟᱣ ᱦᱩᱭᱩᱜᱼᱟ, ᱟᱢ ᱠᱟᱹᱢᱤ ᱫᱮᱠᱷᱟᱣ ᱞᱟᱜᱟᱣ ᱟᱢᱟ ᱡᱮ ᱥᱟᱱᱛᱟᱲ ᱵᱚᱭᱦᱟ ᱞᱟᱹᱜᱤᱫ ᱪᱮᱫ ᱮᱢ ᱠᱟᱹᱢᱤᱭᱮᱫᱟ᱾ ᱟᱢ ᱫᱚ ᱱᱚᱣᱟ ᱫᱚ ᱫᱮᱠᱷᱟᱣ ᱫᱚ ᱵᱟᱝᱞᱮ ᱢᱮᱛᱟᱣ ᱠᱟᱜ ᱢᱮᱭᱟ ᱡᱮ ᱵᱚᱞᱮ 1000 ᱴᱟᱠᱟ ᱠᱟᱛᱮ ᱟᱢ ᱯᱚᱭᱥᱟ ᱮᱢᱟᱣ ᱠᱚ ᱢᱮ ᱟᱨ ᱚᱱᱟ ᱵᱷᱳᱴ ᱵᱮᱝᱠ ᱵᱮᱱᱟᱣ ᱛᱟᱠᱚ ᱢᱮ, ᱩᱱᱠᱩᱣᱟᱜ ᱡᱟᱦᱟᱸ ᱵᱷᱳᱴ ᱠᱟᱱᱟ ᱵᱷᱳᱴ ᱦᱟᱛᱟᱣ ᱛᱟᱠᱚ ᱢᱮ, ᱚᱱᱟ ᱫᱚ ᱵᱟᱝᱞᱮ ᱢᱮᱱ ᱠᱟᱜ ᱢᱮᱭᱟ᱾ ᱚᱠᱟᱴᱟᱜ ᱞᱟᱹᱴᱩ ᱞᱟᱹᱴᱩ ᱠᱟᱹᱢᱤ ᱠᱟᱱ ᱛᱟᱞᱮᱭᱟ ᱚᱱᱟ ᱠᱟᱹᱢᱤ ᱛᱟᱞᱮ ᱢᱮ᱾ ᱟᱨ ᱟᱵᱚ ᱦᱚᱲ ᱦᱚᱸ ᱤᱱᱟᱹᱜ ᱜᱮᱵᱚᱱ ᱵᱚᱠᱟᱣᱟ ᱡᱮ ᱵᱚᱞᱮ 1000, 500, 1000 ᱴᱟᱠᱟ ᱛᱮᱜᱮ ᱵᱚᱱ ᱵᱩᱞᱟᱹᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱚᱱᱟ ᱫᱚ ᱚᱠᱚᱭ ᱠᱟᱹᱢᱤᱭᱟ? ᱚᱠᱚᱭ ᱠᱟᱹᱢᱤᱭᱟ? ᱚᱱᱟ ᱫᱚᱭ ᱠᱟᱹᱢᱤᱭᱟ ᱡᱟᱦᱟᱸ ᱟᱛᱳ ᱴᱚᱞᱟ ᱨᱮᱱᱟᱜ ᱰᱟᱦᱟᱨ ᱠᱚ ᱡᱩᱛ ᱨᱮᱱᱟᱜ, ᱚᱱᱟ ᱠᱚᱫᱚ ᱚᱠᱚᱭ ᱠᱟᱹᱢᱤᱭᱟ? ᱚᱱᱟ ᱫᱚᱠᱚ ᱠᱟᱹᱢᱤᱭᱟ ᱯᱨᱚᱫᱷᱟᱱ ᱯᱚᱧᱪᱟᱭᱮᱛ, ᱴᱷᱤᱠ ᱜᱮᱭᱟ? ᱯᱨᱚᱫᱷᱟᱱ ᱯᱚᱧᱪᱟᱭᱮᱛ ᱡᱟᱦᱟᱸ ᱠᱟᱹᱴᱤᱡ ᱠᱟᱹᱴᱤᱡ ᱠᱟᱹᱢᱤ ᱛᱟᱦᱮᱱᱟ, ᱠᱟᱹᱴᱤᱡ ᱠᱟᱹᱴᱤᱡ ᱥᱠᱤᱢ ᱛᱟᱦᱮᱱᱟ, ᱚᱱᱟ ᱫᱚ ᱯᱚᱧᱪᱟᱭᱮᱛ ᱯᱨᱚᱫᱷᱟᱱ ᱠᱚ ᱠᱚᱢᱯᱞᱤᱴᱟ᱾ ᱱᱟᱦᱟᱜ ᱢᱩᱠᱷᱭᱚᱢᱚᱱᱛᱨᱤᱭᱟᱜ ᱠᱟᱹᱢᱤ ᱫᱚ ᱵᱟᱝ ᱠᱟᱱᱟ᱾ ᱢᱩᱠᱷᱭᱚᱢᱚᱱᱛᱨᱤᱭᱟᱜ ᱠᱟᱹᱢᱤ ᱫᱚ ᱱᱚᱣᱟ ᱠᱟᱱ ᱜᱮᱭᱟ ᱡᱮ ᱵᱚᱞᱮ ᱟᱭᱟᱜ ᱫᱤᱥᱚᱢ ᱪᱤᱠᱟᱛᱮ ᱰᱟᱱᱴᱟᱣ ᱠᱟᱛᱮ ᱫᱚᱦᱚᱭᱟ ᱟᱨ ᱪᱤᱠᱟᱛᱮ ᱥᱩᱫᱷᱨᱟᱹᱣ ᱠᱟᱛᱮ ᱫᱚᱦᱚᱭᱟ, ᱮᱴᱟᱜ ᱜᱷᱩᱥᱯᱮᱴᱤ ᱡᱟᱛᱮ ᱵᱟᱝᱠᱚ ᱵᱚᱞᱚ ᱫᱟᱲᱮᱭᱟᱜ, ᱱᱚᱣᱟ ᱠᱟᱱ ᱛᱟᱭᱟ ᱠᱳᱥᱤᱥ᱾ ᱟᱨ ᱟᱵᱚᱣᱟᱜ ᱚᱠᱟᱴᱟᱜ ᱚᱞᱪᱤᱠᱤ ᱵᱷᱟᱥᱟ ᱨᱮᱱᱟᱜ ᱡᱮᱴᱟ ᱥᱤᱠᱨᱤᱛᱤ ᱮᱢ ᱡᱟᱹᱨᱩᱲ ᱠᱟᱱᱟ᱾ ᱠᱟᱨᱚᱱ ᱪᱮᱫᱟᱜ ᱟᱵᱚ ᱥᱟᱱᱛᱟᱞ ᱯᱟᱨᱜᱟᱱᱟ ᱨᱮ ᱟᱵᱚ ᱵᱚᱱ ᱵᱟᱲᱟᱭ ᱜᱮᱭᱟ ᱛᱤᱱᱟᱹᱜ ᱨᱚᱠᱚᱢ ᱡᱷᱟᱢᱮᱞᱟ ᱦᱩᱭᱩᱜ ᱠᱟᱱᱟ ᱚᱱᱟ ᱚᱞᱪᱤᱠᱤ ᱵᱷᱟᱥᱟ ᱠᱟᱨᱚᱱ ᱛᱮ, ᱟᱨ ᱛᱤᱱᱟᱹᱜ ᱨᱚᱠᱚᱢ ᱠᱚ ᱵᱤᱨᱳᱫᱷᱮᱫ ᱠᱟᱱᱟ, ᱟᱨ ᱛᱤᱱᱟᱹᱜ ᱦᱚᱲ ᱟᱱᱫᱳᱞᱚᱱᱮᱫ ᱠᱟᱱᱟ ᱠᱚ, ᱨᱮᱞᱤᱭᱮᱫ ᱠᱟᱱᱟ ᱠᱚ, ᱦᱩᱞᱮᱫ ᱠᱟᱱᱟ ᱠᱚ ᱚᱞᱪᱤᱠᱤ ᱵᱷᱟᱥᱟ ᱠᱟᱨᱚᱱ ᱛᱮ᱾ ᱟᱨ ᱱᱤᱭᱟᱹ ᱜᱮ ᱟᱥᱟᱢ ᱨᱮᱵᱚᱱ ᱧᱮᱞ ᱞᱮᱠᱷᱟᱡ ᱱᱟᱦᱟᱜ ᱠᱤᱪᱷᱩ ᱫᱤᱱ ᱢᱟᱲᱟᱝ ᱨᱮ ᱥᱤᱠᱨᱤᱛᱤ ᱮᱢ ᱮᱱᱟ ᱟᱥᱟᱢ ᱥᱚᱨᱠᱟᱨ ᱚᱞᱪᱤᱠᱤ ᱵᱷᱟᱥᱟ ᱨᱮᱱᱟᱜ᱾ ᱱᱟᱦᱟᱜ ᱱᱚᱝᱠᱟ ᱵᱟᱲᱟᱭᱚᱜ ᱠᱟᱱᱟ ᱡᱮ ᱵᱚᱞᱮ ᱚᱱᱟ ᱚᱞᱪᱤᱠᱤ ᱵᱷᱟᱥᱟ ᱫᱚ ᱱᱤᱛᱚᱝ ᱫᱚ ᱜᱚᱴᱟ ᱟᱥᱟᱢ ᱫᱤᱥᱚᱢ ᱨᱮ ᱯᱨᱚᱛᱤᱴᱤ ᱥᱠᱩᱞ ᱨᱮ, ᱢᱤᱰᱤᱭᱟᱢ ᱥᱠᱩᱞ ᱨᱮ, ᱡᱚᱛᱚ ᱥᱠᱩᱞ ᱨᱮ ᱛᱟᱦᱮᱱᱚᱜᱼᱟ᱾ ᱴᱷᱤᱠ ᱜᱮᱭᱟ, ᱥᱤᱠᱨᱤᱛᱤ ᱮᱢ ᱠᱮᱫᱟ ᱥᱚᱨᱠᱟᱨ, ᱢᱟᱱᱭᱚᱛᱟᱭ ᱮᱢ ᱠᱮᱫᱟ᱾ ᱱᱟᱦᱟᱜ ᱚᱱᱟ ᱡᱤᱱᱤᱥ ᱜᱮ ᱟᱵᱚ ᱡᱷᱟᱲᱠᱷᱚᱸᱰ ᱨᱮᱫᱚ ᱪᱮᱫᱟᱜ ᱵᱟᱝ ᱦᱩᱭᱩᱜ ᱠᱟᱱᱟ? ᱡᱩᱫᱤ ᱟᱢ ᱡᱩᱫᱤ ᱤᱱᱟᱹᱜ ᱜᱮ ᱦᱚᱲ ᱥᱚᱸᱜᱮ ᱛᱮ ᱤᱱᱟᱹᱜ ᱡᱩᱫᱤ ᱦᱚᱲᱮᱢ ᱢᱟᱭᱟ ᱠᱚ ᱠᱟᱱᱟ, ᱫᱟᱭᱟ ᱠᱚ ᱠᱟᱱᱟ, ᱢᱟᱲᱟᱝ ᱨᱮ ᱡᱟᱦᱟᱸᱭ ᱵᱟᱝᱞᱟᱫᱮᱥᱤ ᱜᱷᱩᱥᱯᱮᱴᱤᱭᱟᱹ ᱢᱮᱱᱟᱜ ᱠᱚᱣᱟ, ᱡᱟᱦᱟᱸ ᱛᱟᱨ ᱠᱟᱴᱟ ᱜᱮᱫ ᱯᱟᱨᱚᱢ ᱠᱟᱛᱮ ᱱᱟᱦᱟᱜ ᱩᱱᱠᱩ ᱠᱚ ᱦᱤᱡᱩᱜ ᱠᱟᱱᱟ, ᱦᱮᱡ ᱠᱟᱛᱮ ᱱᱟᱦᱟᱜ ᱩᱱᱠᱩ ᱠᱚ ᱚᱸᱰᱮ ᱠᱚ ᱵᱟᱥᱤᱱᱫᱟ ᱠᱚ ᱵᱮᱱᱟᱜ ᱠᱟᱱᱟ, ᱵᱮᱜᱚᱨ ᱰᱚᱠᱩᱢᱮᱱᱴᱥ ᱛᱮ, ᱵᱮᱜᱚᱨ ᱯᱨᱩᱯᱷ ᱛᱮ ᱱᱟᱦᱟᱜ ᱩᱱᱠᱩ ᱫᱚ ᱵᱟᱝ ᱮᱢ ᱴᱟᱨᱦᱟᱣᱮᱫ ᱠᱚᱣᱟ ᱟᱨ ᱵᱟᱢ ᱰᱟᱱᱴᱟᱣᱮᱫ ᱠᱚᱣᱟ᱾ ᱛᱮᱦᱮᱧ ᱜᱟᱛᱮ ᱠᱚ ᱥᱟᱹᱨᱤ ᱠᱟᱛᱷᱟᱧ ᱞᱟᱹᱭ ᱟᱯᱮ ᱠᱟᱱᱟ ᱡᱮ ᱡᱟᱦᱟᱸᱭ ᱦᱮᱢᱚᱱᱛ ᱵᱤᱥᱣᱟ ᱥᱚᱨᱢᱟ ᱡᱟᱦᱟᱸ ᱥᱟᱭᱤᱰ ᱨᱮᱯᱮ ᱧᱮᱞ ᱧᱟᱢᱮ ᱠᱟᱱᱟ, ᱱᱩᱭ ᱫᱚ ᱟᱵᱚ ᱥᱟᱱᱛᱟᱲ ᱞᱟᱹᱜᱤᱫ ᱛᱮ ᱮᱛᱚ ᱢᱚᱡᱽ ᱮ ᱜᱩᱱᱟᱹᱱ ᱠᱟᱱᱟ ᱟᱨ ᱮᱛᱚ ᱢᱚᱡᱽ ᱮ ᱜᱩᱱᱟᱹᱱ ᱪᱤᱱᱛᱟᱹ ᱫᱷᱟᱨᱟᱣ ᱠᱟᱱᱟ, ᱱᱟᱦᱟᱜ ᱚᱠᱚᱭ ᱵᱟᱝ ᱠᱚ ᱯᱟᱹᱛᱭᱟᱹᱜᱼᱟ ᱤᱧᱟᱹᱜ ᱠᱟᱛᱷᱟ, ᱱᱟᱦᱟᱜ ᱚᱠᱚᱭ JMM ᱨᱮᱱ ᱦᱚᱲ ᱠᱟᱱᱟ ᱠᱚ ᱱᱩᱠᱩ ᱜᱮ ᱱᱟᱦᱟᱜ ᱵᱟᱝ ᱠᱚ ᱯᱟᱹᱛᱭᱟᱹᱜᱼᱟ᱾ ᱟᱨ ᱤᱧ ᱫᱚ JMM ᱨᱮᱱ ᱦᱚᱧ ᱵᱟᱝ ᱠᱟᱱᱟ ᱟᱨ BJP ᱨᱮᱱ ᱦᱚᱧ ᱵᱟᱝ ᱠᱟᱱᱟ, ᱢᱮᱱᱠᱷᱟᱱ ᱚᱠᱟᱴᱟᱜ ᱤᱧᱟᱹᱜ ᱢᱮᱫ ᱥᱟᱢᱟᱝ ᱨᱮ ᱦᱤᱡᱩᱜᱚᱜ ᱠᱟᱱᱟ ᱤᱧ ᱫᱚ ᱚᱱᱟᱜᱤᱧ ᱨᱚᱲᱮᱫ ᱠᱟᱱᱟ᱾ ᱛᱚ ᱭᱟᱨ ᱜᱟᱛᱮ ᱠᱚ, ᱟᱹᱰᱤ ᱟᱭᱢᱟ ᱜᱟᱱ JMM ᱨᱮᱱ ᱦᱚᱲ ᱱᱟᱦᱟᱜ ᱤᱧᱟᱹᱜ ᱵᱷᱤᱰᱤᱭᱳ ᱱᱟᱦᱟᱜ ᱠᱚ ᱧᱮᱞ ᱛᱤᱭᱳᱜ ᱞᱮᱠᱷᱟᱡ ᱟᱹᱰᱤ ᱟᱭᱢᱟ ᱟᱭᱢᱟ ᱵᱟᱹᱲᱤᱡ ᱵᱟᱹᱲᱤᱡ ᱠᱚ ᱠᱚᱢᱮᱱᱴ ᱤᱧᱟ, ᱤᱧ ᱫᱚᱧ ᱵᱟᱲᱟᱭ ᱜᱮᱭᱟ᱾ ᱛᱚᱵᱮ ᱪᱮᱫ ᱥᱟᱹᱨᱤ ᱫᱚ ᱥᱟᱹᱨᱤ ᱠᱟᱱᱟ ᱵᱚᱭᱦᱟ, ᱟᱨ ᱥᱟᱹᱨᱤ ᱠᱟᱛᱷᱟ ᱩᱰᱩᱠ ᱫᱚ ᱤᱧᱟᱹᱜ ᱠᱟᱹᱢᱤ ᱠᱟᱱᱟ, ᱴᱷᱤᱠ ᱜᱮᱭᱟ? ᱛᱚ ᱚᱱᱟᱜᱤᱧ ᱢᱮᱱᱟ ᱜᱟᱛᱮ ᱠᱚ, ᱡᱮ ᱵᱚᱞᱮ ᱩᱱᱤ ᱦᱮᱢᱚᱱᱛ ᱥᱚᱨᱠᱟᱨ, ᱦᱮᱢᱚᱱᱛ ᱥᱚᱨᱮᱱ ᱟᱨ ᱦᱮᱢᱚᱱᱛ ᱵᱤᱥᱣᱟ ᱥᱚᱨᱢᱟ ᱨᱮ ᱰᱤᱯᱷᱟᱨᱮᱱᱥ ᱪᱮᱫ, ᱩᱱᱤ ᱵᱩᱡᱷᱟᱹᱣ ᱫᱟᱲᱮᱭᱟᱜ ᱠᱟᱱᱟᱢ, ᱩᱱᱤ ᱵᱩᱡᱷᱟᱹᱣ ᱫᱟᱲᱮᱭᱟᱜ ᱠᱟᱱᱟ ᱯᱮ ᱡᱮ ᱵᱚᱞᱮ ᱮᱴᱟᱜ ᱜᱟᱭᱮᱨ ᱡᱟᱹᱛ ᱦᱩᱭ ᱠᱟᱛᱮ ᱨᱮᱦᱚᱸ ᱟᱵᱚᱣᱟᱜ ᱡᱮᱴᱟ ᱚᱞᱪᱤᱠᱤ ᱵᱷᱟᱥᱟ ᱨᱮᱱᱟᱜ ᱥᱤᱠᱨᱤᱛᱤ ᱮᱢ ᱠᱮᱫᱟ᱾ ᱦᱮᱸ ᱜᱟᱛᱮ ᱠᱚ, ᱪᱟᱞᱟᱣᱮᱱ 29 ᱛᱟᱹᱨᱤᱠᱷ, ᱪᱟᱞᱟᱣᱮᱱ 29 ᱛᱟᱹᱨᱤᱠᱷ, ᱱᱚᱜᱼᱚᱭ ᱪᱟᱞᱟᱣᱮᱱ ᱢᱟᱥ 29 ᱛᱟᱹᱨᱤᱠᱷ ᱨᱮ ᱥᱤᱠᱨᱤᱛᱤ ᱮᱢ ᱠᱮᱫᱟ ᱡᱮ ᱵᱚᱞᱮ ᱚᱞᱪᱤᱠᱤ ᱵᱷᱟᱥᱟ ᱫᱚ ᱢᱟᱱᱭᱚᱛᱟ ᱮᱢᱮᱫ ᱠᱟᱱᱟ᱾ ᱡᱟᱦᱟᱸ ᱥᱠᱩᱞ ᱨᱮᱜᱮ ᱱᱤᱛᱚᱝ ᱫᱚ ᱚᱱᱟ ᱢᱟᱱᱭᱚᱛᱟ ᱮᱢ ᱠᱮᱫᱟ, ᱚᱱᱟ ᱚᱞᱪᱤᱠᱤ ᱵᱷᱟᱥᱟ ᱛᱮ ᱡᱟᱦᱟᱸᱭ ᱜᱮ ᱞᱮᱠᱷᱟ ᱯᱟᱲᱦᱟᱣ ᱠᱟᱛᱮ ᱡᱩᱫᱤ ᱠᱚ ᱞᱟᱹᱴᱩ ᱞᱮᱱᱠᱷᱟᱡ ᱟᱨ ᱞᱟᱹᱴᱩ ᱞᱟᱹᱴᱩ ᱰᱤᱜᱽᱨᱤ ᱠᱚ ᱦᱟᱥᱤᱞ ᱞᱮᱠᱷᱟᱡ, ᱛᱟᱦᱞᱮ ᱚᱞᱪᱤᱠᱤ ᱵᱷᱟᱥᱟ ᱨᱮᱱ ᱢᱟᱥᱴᱟᱨ ᱥᱮ ᱫᱤᱫᱤᱢᱩᱱᱤ ᱢᱮᱰᱟᱢ ᱵᱚᱱ ᱢᱮᱛᱟ ᱠᱚ ᱠᱟᱱᱟ, ᱱᱚᱝᱠᱟᱱ ᱠᱚᱦᱚᱸ ᱥᱚᱨᱠᱟᱨᱤ ᱵᱷᱟᱵᱮ ᱵᱚᱱ ᱦᱩᱭ ᱫᱟᱲᱮᱭᱟᱜᱼᱟ, ᱱᱚᱝᱠᱟᱱ ᱢᱟᱱᱭᱚᱛᱟᱭ ᱮᱢ ᱠᱮᱫᱟ ᱦᱮᱢᱚᱱᱛ ᱵᱤᱥᱣᱟ ᱥᱚᱨᱢᱟ᱾ ᱛᱟᱦᱞᱮ ᱱᱩᱭ ᱡᱩᱫᱤ ᱯᱚᱨ ᱡᱟᱹᱛ ᱦᱚᱭᱮ, ᱵᱷᱤᱱ ᱡᱟᱹᱛ ᱦᱚᱭᱮ, ᱜᱮᱨ ᱡᱟᱹᱛ ᱦᱚᱭᱮ, ᱡᱩᱫᱤ ᱱᱚᱝᱠᱟᱱᱟᱜ ᱢᱟᱱᱭᱚᱛᱟᱭ ᱮᱢ ᱞᱮᱠᱷᱟᱡ, ᱢᱮᱱᱠᱷᱟᱱ ᱜᱟᱛᱮ ᱠᱚ, ᱟᱵᱚ ᱡᱷᱟᱲᱠᱷᱚᱸᱰ ᱯᱚᱱᱚᱛ ᱨᱮᱱ ᱦᱮᱢᱚᱱᱛ ᱥᱚᱨᱠᱟᱨ ᱡᱟᱦᱟᱸ ᱢᱮᱱᱟᱭᱟ, ᱦᱮᱢᱚᱱᱛ ᱥᱚᱨᱮᱱ, ᱱᱟᱦᱟᱜ ᱟᱵᱚ ᱠᱟᱨᱚᱱ ᱟᱵᱚ ᱱᱤᱭᱟᱹ ᱛᱮᱫᱚ ᱪᱮᱫᱟᱜ ᱵᱟᱭ ᱜᱩᱱᱟᱹᱱᱚᱜ ᱠᱟᱱᱟ? ᱩᱱᱤ ᱠᱷᱟᱹᱞᱤ ᱞᱟᱹᱭ ᱰᱷᱟᱝ ᱮᱫᱟ ᱵᱷᱟᱨᱚᱛ ᱥᱚᱨᱠᱟᱨ ᱴᱷᱮᱱ, ᱠᱮᱱᱫᱨᱚ ᱥᱚᱨᱠᱟᱨ ᱴᱷᱮᱱ᱾ ᱭᱟᱨ ᱜᱟᱛᱮ ᱠᱚ, ᱤᱧ ᱢᱤᱫᱴᱮᱡ ᱠᱟᱛᱷᱟᱧ ᱞᱟᱹᱭ ᱯᱮᱭᱟ, ᱩᱱᱤ ᱡᱟᱦᱟᱸ ᱦᱮᱢᱚᱱᱛ ᱵᱤᱥᱣᱟ ᱥᱚᱨᱢᱟ, ᱱᱩᱭ ᱦᱚᱸ ᱠᱟᱱᱟᱭ ᱱᱟᱦᱟᱜ ᱢᱤᱫᱴᱮᱡ ᱢᱩᱠᱷᱭᱚᱢᱚᱱᱛᱨᱤ, ᱟᱨ ᱦᱮᱢᱚᱱᱛ ᱥᱚᱨᱮᱱ ᱡᱟᱦᱟᱸ ᱠᱟᱱᱟᱭ, ᱩᱱᱤ ᱦᱚᱸ ᱱᱟᱦᱟᱜ ᱠᱟᱱᱟᱭ ᱢᱤᱫᱴᱮᱡ ᱢᱩᱠᱷᱭᱚᱢᱚᱱᱛᱨᱤ᱾ ᱛᱚ ᱭᱟᱨ ᱜᱟᱛᱮ ᱠᱚ, ᱩᱱᱤ ᱦᱮᱢᱚᱱᱛ ᱵᱤᱥᱣᱟ ᱥᱚᱨᱢᱟ ᱡᱩᱫᱤ ᱚᱞᱪᱤᱠᱤ ᱵᱷᱟᱥᱟ ᱨᱮᱱᱟᱜ ᱥᱤᱠᱨᱤᱛᱤ ᱡᱩᱫᱤ ᱮᱢ ᱫᱟᱲᱮᱭᱟᱜ ᱠᱟᱱ ᱠᱷᱟᱡ, ᱢᱟᱱᱭᱚᱛᱟ ᱡᱩᱫᱤ ᱮᱢ ᱫᱟᱲᱮᱭᱟᱜ ᱠᱟᱱ ᱠᱷᱟᱡ, ᱛᱟᱦᱞᱮ ᱦᱮᱢᱚᱱᱛ ᱥᱚᱨᱮᱱ ᱫᱚ ᱪᱮᱫᱟᱜ ᱵᱟᱭ ᱮᱢ ᱫᱟᱲᱮᱭᱟᱜᱼᱟ? ᱤᱧᱟᱹᱜ ᱠᱩᱠᱞᱤ ᱱᱚᱣᱟ ᱛᱟᱦᱮᱱ ᱠᱟᱱᱟ, ᱦᱮᱢᱚᱱᱛ ᱥᱚᱨᱮᱱ ᱫᱚ ᱪᱮᱫᱟᱜ ᱱᱚᱣᱟ ᱠᱩᱠᱞᱤ ᱨᱮᱱᱟᱜ, ᱱᱚᱣᱟ ᱤᱭᱟᱹ ᱨᱮᱱᱟᱜ ᱥᱤᱠᱨᱤᱛᱤ ᱫᱚ ᱪᱮᱫᱟᱜ ᱵᱟᱭ ᱮᱢ ᱫᱟᱲᱮᱭᱟᱜᱼᱟ? ᱤᱧᱟᱹᱜ ᱠᱟᱦᱱᱟ ᱫᱚ ᱱᱚᱣᱟ ᱠᱟᱱᱟ᱾ ᱛᱚ ᱭᱟᱨ ᱜᱟᱛᱮ ᱠᱚ, ᱟᱹᱰᱤ ᱡᱟᱹᱨᱩᱲ ᱠᱟᱱ ᱜᱮᱭᱟ ᱱᱚᱣᱟ ᱠᱚ ᱟᱵᱚ ᱥᱩᱴᱩᱡ ᱩᱰᱩᱝ ᱨᱮᱱᱟᱜ, ᱟᱨ ᱟᱵᱚ ᱠᱚᱨᱮᱱ ᱜᱤᱫᱽᱨᱟᱹ ᱡᱟᱦᱟᱸ ᱛᱤᱥ ᱞᱟᱦᱟ ᱤᱫᱤ ᱨᱮᱱᱟᱜ ᱡᱩᱫᱤ ᱵᱟᱝᱵᱚᱱ ᱢᱮᱫ ᱞᱩᱛᱩᱨᱚᱜᱼᱟ ᱜᱟᱛᱮ ᱠᱚ, ᱛᱟᱦᱞᱮ ᱟᱵᱚ ᱫᱚ ᱱᱤᱝᱠᱟ ᱜᱮᱵᱚᱱ ᱯᱚᱲᱮ ᱛᱟᱦᱮᱱᱟ᱾ ᱟᱨ ᱦᱮᱸ, JMM party ᱫᱚ ᱱᱟᱦᱟᱜ ᱠᱚᱝᱜᱨᱮᱥ ᱥᱚᱸᱜᱮ ᱡᱚᱲᱟᱣ ᱢᱮᱱᱟᱭᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱨᱟᱭᱤᱴ᱾ ᱠᱟᱨᱚᱱ ᱪᱮᱫᱟᱜ ᱥᱮ ᱟᱯᱮ ᱯᱮ ᱵᱩᱡᱷᱟᱹᱣ ᱧᱟᱢᱮᱫ ᱠᱟᱱ ᱜᱮᱭᱟ, ᱡᱟᱵ ᱜᱮ ᱩᱱᱤᱭᱟᱜ ᱤᱞᱮᱠᱥᱚᱱ ᱛᱤᱭᱟᱹᱜᱚᱜᱼᱟ, ᱡᱟᱵ ᱜᱮ ᱡᱟᱦᱟᱱᱟᱜ ᱤᱞᱮᱠᱥᱚᱱ ᱛᱤᱭᱟᱹᱜᱚᱜᱼᱟ, ᱞᱟᱹᱴᱩ ᱠᱟᱹᱴᱤᱡ ᱤᱞᱮᱠᱥᱚᱱ ᱛᱤᱭᱟᱹᱜᱚᱜᱼᱟ, ᱱᱟᱦᱟᱜ ᱩᱱᱤ ᱠᱚᱝᱜᱨᱮᱥ ᱫᱚᱭ ᱡᱚᱲᱟᱣ ᱛᱚᱨᱟᱭ ᱜᱮᱭᱟ, ᱴᱷᱤᱠ ᱜᱮᱭᱟ᱾ ᱟᱨ ᱠᱚᱝᱜᱨᱮᱥ ᱥᱟᱶ ᱛᱮᱫᱚ JMM ᱯᱟᱨᱴᱤᱭᱟᱜ ᱫᱚ ᱟᱹᱰᱤ ᱠᱟᱡᱟᱠ ᱩᱴᱷᱟ ᱵᱚᱥᱟ ᱢᱮᱱᱟᱜᱼᱟ, ᱡᱚᱢ ᱧᱩ ᱢᱮᱱᱟᱜᱼᱟ, ᱞᱟᱦᱟ ᱵᱷᱤᱰᱤᱭᱳ ᱠᱚᱨᱮ ᱦᱚᱸᱧ ᱞᱟᱹᱭ ᱵᱟᱲᱟ ᱟᱠᱟᱫ ᱯᱮ ᱜᱮᱭᱟ᱾ ᱟᱨ ᱡᱟᱵ ᱛᱟᱠ JMM ᱥᱚᱨᱠᱟᱨ ᱟᱵᱚ ᱡᱷᱟᱲᱠᱷᱚᱸᱰ ᱯᱚᱱᱚᱛ ᱨᱮ ᱛᱟᱦᱮᱱᱟ, ᱛᱟᱵ ᱛᱟᱠ ᱫᱚ ᱠᱳᱱᱳ ᱩᱱᱱᱚᱛᱤ ᱫᱚ ᱵᱟᱝ ᱦᱩᱭᱩᱜᱼᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ᱾ ᱠᱟᱨᱚᱱ ᱪᱮᱫᱟᱜ ᱤᱧ ᱧᱮᱞ ᱠᱮᱫᱟ ᱡᱮ ᱨᱮᱡᱟᱞᱴ ᱟᱭᱢᱟ ᱟᱭᱢᱟ ᱡᱟᱭᱜᱟ ᱠᱷᱚᱡ ᱡᱮ ᱤᱱᱟᱹᱜ ᱵᱚᱪᱷᱚᱨ ᱫᱷᱚᱨᱮ ᱱᱚᱝᱠᱟ ᱠᱟᱹᱢᱤ ᱤᱫᱤᱜ ᱠᱟᱱᱟ, ᱢᱮᱱᱠᱷᱟᱱ ᱠᱟᱹᱢᱤ ᱨᱮᱱᱟᱜ ᱠᱳᱱᱳ ᱢᱩᱞᱞᱚ ᱟᱵᱚᱣᱟᱜ ᱵᱟᱝ, ᱵᱟᱭ ᱮᱢᱮᱫ ᱛᱟᱵᱚᱱᱟ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ ᱫᱤᱥᱚᱢ ᱨᱮ ᱪᱮᱫ ᱯᱚᱨᱤᱥᱛᱷᱤᱛᱤ ᱪᱟᱞᱟᱜ ᱠᱟᱱᱟ, ᱛᱤᱱᱟᱹᱜ ᱨᱚᱠᱚᱢ ᱵᱚᱱ ᱫᱟᱞ ᱦᱚᱪᱚᱜ ᱠᱟᱱᱟ, ᱛᱚᱞ ᱦᱚᱪᱚᱜ ᱠᱟᱱᱟ ᱵᱚᱱ, ᱟᱨ ᱜᱷᱩᱥᱯᱮᱴᱤᱭᱟᱹ ᱵᱷᱟᱵᱮ ᱛᱤᱱᱟᱹᱜ ᱦᱚᱲ ᱵᱟᱨᱦᱮ ᱫᱤᱥᱚᱢ ᱠᱷᱚᱱ ᱠᱚ ᱦᱤᱡᱩᱜᱚᱜ ᱠᱟᱱᱟ, ᱟᱵᱚ ᱫᱤᱥᱚᱢ ᱨᱮ ᱵᱚᱥᱚᱵᱟᱥᱚᱜ ᱠᱟᱱᱟ ᱠᱚ, ᱢᱮᱱᱠᱷᱟᱱ ᱩᱱᱠᱩ ᱦᱚᱲ ᱜᱮ ᱟᱵᱚ ᱪᱮᱛᱟᱱ ᱨᱮ ᱦᱟᱛ ᱠᱚ ᱞᱟᱜᱟᱣᱮᱫ ᱠᱟᱱᱟ᱾ ᱩᱱᱠᱩ ᱫᱚ ᱱᱟᱦᱟᱜ ᱮᱢᱚᱱ ᱥᱚᱨᱠᱟᱨ ᱫᱚ ᱵᱟᱝ ᱮ ᱧᱟᱢᱮᱫ ᱠᱚᱣᱟ᱾ ᱟᱨ ᱟᱥᱟᱢ ᱨᱮ ᱥᱚᱨᱠᱟᱨ ᱪᱮᱫ ᱪᱤᱠᱟ ᱠᱮᱫᱟ? ᱟᱵᱚ ᱞᱟᱹᱜᱤᱫ ᱛᱮ, ᱟᱵᱚ ᱢᱚᱡᱚᱜ ᱠᱷᱟᱹᱛᱤᱨ ᱛᱮ ᱛᱟᱦᱞᱮ ᱛᱤᱱ ᱢᱟᱨᱟᱝ ᱠᱟᱫᱟᱢᱮ ᱩᱴᱷᱟᱹᱣ ᱠᱮᱫᱟ, ᱵᱩᱡᱷᱟᱹᱣ ᱫᱟᱲᱮᱭᱟᱜ ᱠᱟᱱᱟ ᱯᱮ? ᱢᱟᱢᱩᱞᱤ ᱠᱟᱛᱷᱟ ᱫᱚ ᱵᱟᱝ ᱠᱟᱱᱟ ᱱᱚᱣᱟ ᱫᱚ᱾ ᱡᱟᱦᱟᱸ ᱚᱞᱪᱤᱠᱤ ᱵᱷᱟᱥᱟ ᱥᱤᱠᱨᱤᱛᱤ ᱮᱢ, ᱢᱟᱱᱭᱟᱛᱟ ᱮᱢ ᱫᱚ ᱢᱟᱢᱩᱞᱤ ᱠᱟᱛᱷᱟ ᱫᱚ ᱵᱟᱝ ᱠᱟᱱᱟ᱾ ᱢᱮᱱᱠᱷᱟᱱ ᱱᱤᱭᱟᱹ ᱦᱚᱸᱛᱚ ᱵᱟᱭ ᱫᱟᱲᱮᱭᱟᱜ ᱠᱟᱱᱟ᱾ ᱛᱟᱦᱞᱮ ᱪᱮᱫ ᱨᱮᱱᱟᱜ ᱢᱩᱠᱷᱭᱚᱢᱚᱱᱛᱨᱤ, ᱪᱮᱫ ᱨᱮᱱᱟᱜ ᱩᱱᱤ ᱢᱚᱱᱛᱨᱤ ᱵᱚᱱ ᱫᱚᱦᱚ ᱠᱟᱫᱮᱭᱟ? ᱤᱧᱟᱹᱜ ᱠᱟᱛᱷᱟ ᱫᱚ ᱱᱚᱣᱟ ᱠᱟᱱᱟ, ᱟᱯᱮ ᱡᱟᱦᱟᱱᱟᱜ ᱜᱮᱯᱮ ᱢᱮᱱ, ᱮᱜᱮᱨᱤᱧ ᱯᱮ ᱟᱨ ᱡᱟᱦᱟᱱᱤᱧ ᱯᱮ, ᱠᱟᱨᱚᱱ ᱤᱧ ᱡᱮᱴᱟ ᱥᱟᱢᱱᱮ ᱨᱮ ᱧᱮᱞ ᱧᱟᱢᱟ, ᱤᱧ ᱫᱚ ᱚᱱᱟᱜᱤᱧ ᱨᱚᱲᱮᱫ ᱠᱟᱱᱟ᱾ ᱛᱚ ᱵᱩᱡᱷᱟᱹᱣ ᱫᱟᱲᱮᱭᱟᱜ ᱠᱟᱱᱟ ᱯᱮ ᱛᱤᱱ ᱢᱟᱨᱟᱝ ᱰᱤᱯᱷᱟᱨᱮᱱᱥ ᱠᱟᱱᱟ᱾ ᱟᱨ ᱟᱥᱟᱢ ᱨᱮ ᱱᱚᱝᱠᱟᱱ ᱟᱭᱤᱱ ᱦᱤᱡᱩᱜᱚᱜ ᱠᱟᱱᱟ, ᱱᱚᱝᱠᱟᱱ ᱟᱭᱤᱱ ᱦᱤᱡᱩᱜᱚᱜ ᱠᱟᱱᱟ ᱡᱮ NRC ᱪᱟᱹᱞᱩᱜ ᱞᱟᱹᱜᱤᱫ, ᱴᱷᱤᱠ ᱜᱮᱭᱟ, NRC ᱪᱟᱹᱞᱩᱜ ᱞᱟᱹᱜᱤᱫ᱾ ᱟᱨ ᱱᱚᱝᱠᱟ ᱦᱚᱸ ᱵᱟᱲᱟᱭ ᱠᱟᱱᱟ ᱡᱮ ᱵᱚᱞᱮ ᱦᱤᱡᱩᱜ 1 ᱚᱠᱴᱳᱵᱚᱨ ᱠᱷᱚᱡ ᱱᱟᱦᱟᱜ ᱡᱮ ᱵᱚᱞᱮ ᱟᱫᱷᱟᱨ ᱠᱟᱨᱰ ᱡᱩᱫᱤ ᱡᱟᱦᱟᱸᱭ ᱦᱚᱲ ᱡᱩᱫᱤ ᱠᱚ ᱵᱮᱱᱟᱣ ᱦᱚᱪᱚᱭ ᱠᱷᱟᱡ ᱱᱟᱦᱟᱜ NRC number ᱫᱚᱨᱠᱟᱨᱚᱜᱼᱟ, ᱴᱷᱤᱠ ᱜᱮᱭᱟ᱾ ᱛᱚ ᱱᱚᱣᱟ ᱟᱭᱤᱱ ᱫᱚ ᱟᱹᱜᱩ ᱠᱟᱜᱼᱟ ᱦᱮᱢᱚᱱᱛ ᱵᱤᱥᱣᱟ ᱥᱚᱨᱢᱟ᱾ ᱛᱚ ᱱᱚᱝᱠᱟᱱᱟᱜ ᱜᱮ ᱢᱤᱫᱴᱮᱡ ᱠᱮᱴᱮᱡ ᱟᱭᱤᱱ ᱥᱮ ᱠᱮᱴᱮᱡ ᱠᱟᱫᱟᱢ ᱨᱟᱠᱟᱵ ᱦᱩᱭᱩᱜ ᱛᱟᱭᱟ ᱦᱮᱢᱚᱱᱛ ᱥᱚᱨᱠᱟᱨ, ᱛᱚᱵᱮ ᱟᱹᱱᱤᱡ ᱜᱮ ᱟᱵᱚᱣᱟᱜ ᱡᱷᱟᱲᱠᱷᱚᱸᱰ ᱥᱚᱨᱠᱟᱨ, ᱡᱷᱟᱲᱠᱷᱚᱸᱰ ᱫᱤᱥᱚᱢ ᱥᱩᱫᱷᱟᱹᱨᱚᱜᱼᱟ ᱥᱮ ᱰᱟᱱᱴᱟᱣ ᱨᱮ ᱦᱤᱡᱩᱜᱼᱟ, ᱟᱨ ᱵᱟᱝᱠᱷᱟᱱ ᱫᱚ ᱵᱟᱝ ᱦᱤᱡᱩᱜᱼᱟ᱾ ᱛᱚ ᱚᱱᱟᱜᱤᱧ ᱢᱮᱱ ᱫᱚᱦᱚ ᱠᱟᱜ ᱠᱟᱱᱟ᱾ ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱟᱨ ᱵᱟᱲᱟᱭ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ᱾ ᱪᱚᱞᱚ ᱜᱟᱛᱮ ᱠᱚ, ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫ ᱠᱟᱱᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱱᱤᱭᱟᱹ ᱢᱮᱱ ᱠᱟᱛᱮ ᱜᱮ ᱵᱷᱤᱰᱤᱭᱳ ᱪᱟᱵᱟᱭ ᱠᱟᱱᱟ᱾ ᱢᱩᱪᱟᱹᱫ ᱨᱮ ᱡᱚᱦᱟᱨ᱾